ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱱᱟᱦᱟᱜ ᱟᱞᱮ ᱢᱮᱱᱟᱜ ᱞᱮᱭᱟ, ᱱᱚᱣᱟ ᱫᱚ ᱱᱟᱦᱟᱜ ᱯᱩᱨᱩᱞᱤᱭᱟᱹ ᱰᱤᱥᱴᱨᱤᱠ ᱨᱮᱱᱟᱜ ᱵᱟᱹᱦᱩᱠᱟᱴᱟ ᱟᱛᱳ ᱨᱮ ᱞᱮ ᱯᱨᱳᱜᱨᱟᱢ ᱠᱮᱜᱼᱟ᱾ ᱟᱨ ᱱᱤᱛᱚᱜ ᱱᱟᱦᱟᱜ ᱟᱞᱮ ᱢᱮᱱᱟᱜ ᱞᱮᱭᱟ ᱱᱚᱣᱟ ᱫᱚ ᱯᱷᱩᱴᱩᱨᱤᱭᱟ, ᱯᱷᱩᱴᱩᱨᱤᱭᱟ ᱫᱚ ᱵᱟᱝᱟ, ᱯᱷᱩᱴᱤᱭᱟᱨᱤ, ᱯᱷᱩᱴᱤᱭᱟᱨᱤ ᱰᱮᱢ ᱠᱟᱱᱟ ᱱᱟᱦᱟᱜ ᱱᱚᱣᱟ ᱫᱚ᱾ ᱟᱹᱰᱤ ᱢᱟᱨᱟᱝ ᱰᱮᱢ ᱠᱟᱱᱟ ᱵᱷᱟᱹᱭ᱾ ᱵᱮᱠ ᱠᱮᱢᱮᱨᱟ ᱛᱮ ᱠᱟᱹᱴᱤᱡ ᱤᱧ ᱫᱮᱠᱷᱟᱣ ᱟᱯᱮ ᱛᱟᱵᱚᱱ ᱠᱟᱱᱟ᱾ ᱛᱟᱵᱚᱱ ᱱᱟᱦᱟᱜ ᱧᱮᱞ ᱛᱟᱵᱚᱱ ᱯᱮ, ᱵᱤᱨᱟᱴ ᱢᱟᱨᱟᱝ ᱰᱮᱢ ᱠᱟᱱᱟ, ᱦᱮᱸ ᱪᱮ᱾ ᱯᱩᱨᱟᱹ ᱱᱚᱜᱼᱚ ᱱᱟ ᱜᱷᱟᱴ ᱨᱮ ᱱᱟᱦᱟᱜ ᱞᱮ ᱛᱩᱯᱩᱭᱮᱱᱟ᱾ ᱟᱨ ᱧᱮᱞ ᱛᱟᱵᱚᱱ ᱯᱮ ᱵᱷᱟᱹᱭ, ᱟᱹᱰᱤ ᱞᱟᱯ ᱞᱟᱯᱟ ᱰᱮᱢ ᱱᱚᱣᱟ ᱫᱚ᱾ ᱟᱹᱰᱤ ᱞᱟᱯ ᱞᱟᱯᱟ and ᱪᱟᱯ ᱪᱟᱯᱟ᱾ ᱟᱨ ᱦᱟᱱᱮ ᱦᱟᱱᱛᱮ ᱵᱷᱚᱛᱚᱲ ᱵᱷᱚᱡ᱾ ᱟᱨ ᱛᱟᱵᱚᱱ ᱱᱟᱦᱟᱜ ᱛᱮᱦᱮᱧ ᱫᱚ ᱱᱟᱦᱟᱜ ᱞᱮ ᱦᱮᱡ ᱟᱠᱟᱱᱟ ᱱᱟᱦᱟᱜ᱾ ᱟᱫᱚ ᱱᱩᱠᱤᱱ ᱫᱚ ᱱᱟᱦᱟᱜ ᱟᱞᱮ ᱱᱚᱣᱟ ᱛᱤᱞᱠᱟᱹ ᱵᱟᱵᱟ ᱚᱯᱮᱨᱟ ᱨᱮᱫᱚ ᱱᱟᱦᱟᱜ ᱠᱤᱱ ᱱᱟᱣᱟ ᱜᱮᱭᱟ, ᱱᱟᱣᱟ ᱯᱮᱲᱟ ᱠᱟᱱᱟ ᱠᱤᱱ, ᱦᱮᱸ ᱪᱮ᱾ ᱟᱨ ᱧᱮᱞ ᱞᱮᱠᱤᱱ ᱜᱮᱵᱚᱱ ᱱᱟᱦᱟᱜ ᱵᱚᱱ ᱴᱷᱤᱠᱟᱹ ᱫᱟᱲᱮᱭᱟᱜᱼᱟ᱾ ᱱᱚᱛᱮ ᱨᱮ ᱛᱟᱵᱚᱱ ᱱᱚᱜᱼᱚᱭ᱾ ᱥᱟᱱᱟᱢ ᱠᱚᱜᱮ ᱡᱚᱦᱟᱨ᱾ ᱴᱷᱤᱠᱟᱹ ᱠᱮᱫᱮᱭᱟ ᱥᱮ ᱯᱮ ᱵᱟᱝᱟ? ᱟᱨ ᱵᱟᱯᱮ ᱴᱷᱤᱠᱟᱹ ᱠᱟᱫᱮ ᱠᱷᱟᱱ ᱫᱚ ᱱᱟᱦᱟᱜ ᱤᱧ ᱞᱟᱹᱭ ᱟᱯᱮ ᱠᱟᱱ ᱛᱟᱵᱚᱣᱟ᱾ ᱱᱩᱭ ᱫᱚ ᱱᱟᱦᱟᱜ ᱩᱯᱮᱱᱫᱨᱚ ᱵᱟᱹᱵᱩ ᱠᱟᱱᱟᱭ, ᱦᱮᱸ ᱪᱮ, ᱩᱯᱮᱱᱫᱨᱚ ᱥᱤᱝ᱾ ᱟᱨ ᱟᱹᱫᱤᱢ ᱚᱣᱟᱨ ᱡᱟᱨᱯᱟ ᱨᱤᱱᱤᱡ ᱠᱤᱵᱳᱨᱰ ᱵᱟᱞᱟ, ᱦᱮᱸ ᱪᱮ᱾ ᱟᱨ ᱟᱞᱮ ᱛᱤᱞᱠᱟᱹ ᱵᱟᱵᱟ ᱚᱯᱮᱨᱟ ᱨᱤᱱᱤᱡ ᱠᱤᱵᱳᱨᱰ ᱵᱟᱞᱟ ᱫᱚ ᱱᱟᱦᱟᱜ ᱮᱠᱥᱤᱰᱮᱱᱴ ᱧᱚᱜ ᱟᱠᱟᱱᱟ, ᱚᱱᱟ ᱠᱷᱟᱹᱛᱤᱨ ᱱᱟᱦᱟᱜ ᱱᱤᱭᱟᱹ ᱯᱨᱳᱜᱨᱟᱢ ᱨᱮᱫᱚ ᱱᱟᱦᱟᱜ ᱵᱟᱭ ᱦᱤᱡᱩᱜ ᱠᱟᱱᱟ᱾ ᱟᱨ ᱛᱟᱵᱚᱱ ᱱᱟᱦᱟᱜ ᱱᱟᱛᱮ ᱨᱮ ᱱᱟᱦᱟᱜ ᱢᱮᱱᱟᱭᱟ ᱜᱚᱲᱚ ᱞᱮᱠᱟᱛᱮ ᱱᱟᱦᱟᱜ ᱥᱩᱱᱫᱚᱨ ᱵᱮᱴᱟ᱾ ᱥᱟᱱᱟᱢ ᱠᱚᱜᱮ ᱡᱚᱦᱟᱨ ᱛᱟᱵᱚ᱾ ᱟᱨ ᱪᱮᱫ ᱞᱮᱠᱟ ᱢᱮᱱᱟᱢᱟ ᱞᱟᱹᱭ ᱢᱮ? ᱱᱟᱯᱟᱭ ᱜᱮ ᱢᱤᱱᱟᱹᱧᱟ᱾ ᱟᱨ ᱜᱚᱲᱚ ᱞᱮᱠᱟ ᱫᱷᱟᱨᱟ ᱱᱟᱦᱟᱜ ᱦᱮᱡ ᱦᱩᱭ ᱟᱠᱟᱱᱟ᱾ ᱡᱟᱛᱨᱟ ᱠᱚᱦᱚᱸ ᱢᱟᱲᱟᱝ ᱚᱠᱟ ᱨᱮᱦᱚᱸ ᱛᱟᱠᱚ ᱵᱟᱹᱧ ᱧᱮᱞ ᱟᱠᱟᱫᱼᱟ ᱛᱚ, ᱟᱨ ᱪᱮᱫ ᱦᱚᱸ ᱵᱟᱹᱧ ᱪᱤᱠᱟᱹᱭᱮᱫᱼᱟ᱾ ᱟᱫᱚ ᱚᱱᱟ ᱜᱚᱲᱚ ᱞᱮᱠᱟ ᱫᱷᱟᱨᱟ ᱜᱮ, ᱧᱮᱧᱮᱞ ᱞᱮᱠᱟ ᱫᱷᱟᱨᱟ ᱦᱮᱡ ᱧᱚᱜ ᱦᱩᱭ ᱟᱠᱟᱱᱟ᱾ ᱦᱳᱭ᱾ ᱮᱴᱟᱜ ᱯᱟᱹᱴᱤ ᱟᱨ ᱛᱤᱥᱮᱢ ᱧᱮᱞ ᱠᱚᱣᱟ? ᱟᱫᱚ ᱟᱞᱮ ᱚᱱᱛᱮᱱᱟᱜ ᱯᱟᱹᱴᱤ ᱠᱟᱱᱟ ᱥᱮ, ᱟᱫᱚ ᱠᱟᱹᱴᱤᱡ ᱜᱚᱲᱚ ᱠᱟᱱᱟᱞᱤᱧ ᱟᱫᱚ᱾ ᱦᱳᱭ᱾ ᱡᱮᱦᱮᱛᱩ ᱟᱨ ᱟᱞᱮᱭᱟᱜ ᱢᱟ ᱪᱟᱵᱟ ᱟᱠᱟᱱᱟ ᱱᱟᱦᱟᱜ᱾ ᱦᱳᱭ᱾ ᱧᱮᱧᱮᱞ ᱦᱚᱸ ᱛᱤᱱᱟᱹᱜ ᱛᱟᱹᱨᱤᱠᱷ ᱟᱯᱮᱭᱟᱜ ᱥᱤᱡᱤᱱ ᱫᱚ ᱪᱟᱵᱟ ᱟᱠᱟᱱᱟ ᱟᱹᱫᱤᱢ ᱚᱣᱟᱨ ᱡᱟᱨᱯᱟ ᱫᱚ? ᱮᱯᱨᱤᱞ 20, 20 ᱛᱟᱹᱨᱤᱠᱷ᱾ ᱚ ᱦᱚᱸ᱾ ᱟᱪᱪᱷᱟ, ᱥᱩᱱᱫᱚᱨ ᱵᱮᱴᱟ, ᱟᱢ ᱢᱟ ᱱᱟᱦᱟᱜ ᱢᱟᱲᱟᱝ ᱢᱟ ᱵᱞᱚᱜ ᱮᱢ ᱵᱮᱱᱟᱣ ᱵᱟᱲᱟ ᱜᱮ ᱛᱟᱦᱮᱸᱫ, ᱟᱨ ᱵᱟᱢ ᱵᱮᱱᱟᱣᱮᱫᱼᱟ ᱪᱮᱫᱟᱜ? ᱚᱱᱟ ᱠᱟᱹᱴᱤᱡ ᱞᱟᱹᱭ ᱟᱪᱪᱷᱟ, ᱤᱧᱟᱹᱜ ᱵᱞᱚᱜ ᱫᱚ ᱱᱟᱦᱟᱜ ᱱᱚᱣᱟ ᱠᱷᱟᱹᱛᱤᱨ ᱵᱟᱹᱧ ᱵᱮᱱᱟᱣᱟ ᱛᱟᱦᱮᱸᱫ, ᱢᱟᱲᱟᱝ ᱡᱟᱦᱟᱸ ᱢᱳᱵᱟᱭᱤᱞ ᱛᱟᱦᱮᱸ ᱠᱟᱱᱟ, ᱚᱱᱟ ᱨᱟᱹᱯᱩᱫ ᱮᱱᱟ᱾ ᱨᱟᱹᱯᱩᱫ ᱮᱱ ᱠᱷᱟᱱ ᱯᱟᱥᱣᱟᱨᱰ ᱫᱚ ᱵᱟᱹᱧ ᱚᱞ ᱚᱰᱚᱠ ᱞᱮᱜᱼᱟ᱾ ᱛᱟᱨᱯᱚᱨᱮ ᱟᱹᱰᱤᱜᱟᱱ ᱤᱭᱩᱴᱩᱵᱟᱨ ᱠᱚ ᱨᱤᱠᱳᱵᱷᱟᱨᱤ ᱵᱟᱠᱷᱨᱟᱧ ᱮᱢᱟᱫ ᱠᱚᱣᱟ ᱛᱟᱦᱮᱸᱫ, ᱵᱟᱭ ᱨᱤᱠᱳᱵᱷᱟᱨᱤ ᱨᱩᱣᱟᱹᱲᱚᱜ ᱠᱟᱱᱟ᱾ ᱟᱫᱚ ᱚᱱᱟ ᱠᱚ ᱟᱹᱲᱤᱥ ᱵᱟᱲᱟ ᱠᱟᱛᱮᱫ ᱟᱫᱚ ᱵᱟᱹᱧ ᱤᱭᱟᱹ, ᱢᱟᱱᱮ ᱵᱟᱹᱧ ᱛᱮᱭᱟᱨᱮᱜᱼᱟ ᱵᱞᱚᱜ ᱵᱷᱤᱰᱤᱭᱳ ᱠᱚ᱾ ᱦᱮᱸ, ᱚᱱᱟ ᱪᱮᱱᱮᱞ ᱫᱚ ᱵᱚᱱᱫ ᱟᱠᱟᱱᱟ ᱛᱤᱧ, ᱤᱧᱟᱹᱜ ᱧᱩᱛᱩᱢ ᱛᱮ ᱡᱟᱦᱟᱱᱟᱜ ᱢᱮᱱᱟᱜᱼᱟ ᱚᱱᱟ ᱪᱮᱱᱮᱞ ᱫᱚ᱾ ᱟᱪᱪᱷᱟ, ᱟᱪᱪᱷᱟ᱾ ᱟᱨ ᱢᱤᱫᱴᱤᱡ ᱟᱹᱫᱤᱢ ᱚᱣᱟᱨ ᱡᱟᱨᱯᱟ ᱚᱯᱮᱨᱟ ᱪᱮᱱᱮᱞ ᱱᱟᱦᱟᱜ ᱧᱩᱛᱩᱢ ᱟᱠᱟᱫᱼᱟ᱾ ᱟᱨ ᱚᱱᱟ ᱨᱮᱫᱚ ᱯᱷᱤᱜᱚᱨ ᱫᱚ ᱱᱟᱦᱟᱜ ᱵᱟᱹᱧ ᱫᱮᱠᱷᱟᱣ ᱟᱠᱟᱫ, ᱠᱷᱟᱹᱞᱤ ᱞᱚᱵᱷ ᱥᱚᱝ ᱠᱚᱜᱮ, ᱤᱭᱟᱹ ᱥᱮᱨᱮᱧ ᱠᱚᱧ ᱟᱲᱟᱜ ᱵᱟᱲᱟ ᱧᱚᱜ ᱠᱟᱜᱼᱟ ᱵᱟᱨᱭᱟ ᱯᱮᱭᱟ᱾ ᱛᱚ ᱜᱟᱯᱟ ᱢᱮᱭᱟᱝ ᱠᱷᱚᱱ ᱱᱟᱦᱟᱜ ᱤᱧ ᱵᱮᱱᱟᱣ ᱨᱩᱣᱟᱹᱲᱟᱹᱧ ᱢᱮᱱᱮᱫᱼᱟ, ᱚᱱᱠᱟᱧ ᱩᱭᱦᱟᱹᱨᱮᱫᱼᱟ ᱱᱟᱦᱟᱜ᱾ ᱟᱪᱪᱷᱟ, ᱟᱪᱪᱷᱟ᱾ ᱦᱳᱭ᱾ ᱟᱨ ᱟᱹᱫᱤᱢ ᱚᱣᱟᱨ ᱡᱟᱨᱯᱟ ᱫᱚ ᱱᱟᱦᱟᱜ ᱱᱤᱭᱟᱹ ᱥᱤᱡᱤᱱ ᱱᱟᱦᱟᱜ ᱡᱟᱦᱟᱸ 2025-26 ᱫᱚ ᱱᱟᱦᱟᱜ ᱛᱤᱱᱟᱹᱜ ᱜᱚᱴᱟᱝ ᱯᱮ ᱯᱨᱳᱜᱨᱟᱢ ᱠᱮᱫ ᱛᱟᱵᱚᱣᱟ? ᱚᱱᱠᱟ ᱫᱚ ᱱᱟᱦᱟᱜ ᱪᱮᱫ ᱞᱮᱠᱟ ᱞᱤᱧ ᱞᱟᱹᱭᱟ, ᱩᱱᱟᱹᱜ ᱰᱷᱮᱨ ᱫᱚ ᱱᱮᱥ ᱫᱚ ᱵᱟᱞᱮ ᱯᱨᱳᱜᱨᱟᱢ ᱠᱟᱜ, ᱠᱚᱢ ᱧᱚᱜ ᱮᱱᱟ᱾ ᱡᱟ ᱢᱤᱫᱴᱤᱡ ᱥᱟᱹᱨᱤ ᱥᱟᱹᱨᱤ ᱠᱟᱛᱷᱟ᱾ ᱦᱳᱭ, ᱦᱳᱭ᱾ ᱟᱨ 100 ᱫᱚ ᱵᱟᱞᱮ ᱛᱤᱭᱳᱜ ᱟᱠᱟᱜᱼᱟ, 95 ᱱᱟᱦᱟᱜ ᱞᱮ ᱯᱨᱳᱜᱨᱟᱢ ᱟᱠᱟᱜᱼᱟ᱾ ᱢᱟᱱᱮ 95 ᱫᱚ ᱱᱟᱦᱟᱜ ᱯᱮ ᱠᱚᱢᱯᱞᱤᱴ ᱠᱟᱜᱼᱟ ᱱᱟᱦᱟᱜ᱾ ᱠᱚᱢᱯᱞᱤᱴ ᱟᱠᱟᱜᱼᱟ, ᱦᱳᱭ᱾ ᱟᱨ ᱦᱚᱭ ᱫᱟᱜ ᱠᱚᱛᱮ ᱱᱟᱦᱟᱜ ᱠᱤᱪᱷᱩ ᱢᱟ ᱠᱮᱱᱥᱮᱞᱚᱜ ᱜᱮᱭᱟ ᱪᱮ? ᱠᱮᱱᱥᱮᱞ ᱮᱱᱟ, 100 ᱫᱚ ᱵᱟᱞᱮ ᱥᱮᱴᱮᱨ ᱞᱮᱜᱼᱟ, ᱪᱟ ᱢᱤᱫᱴᱤᱡ ᱱᱮᱥ ᱫᱚ ᱱᱟᱦᱟᱜ ᱠᱚᱢ ᱧᱚᱜ ᱜᱮᱭᱟ᱾ ᱟᱨ ᱚᱱᱠᱟ ᱫᱚ ᱱᱟᱦᱟᱜ ᱪᱟᱵᱟ ᱞᱮᱠᱟ ᱪᱟᱵᱟ ᱟᱠᱟᱱ ᱫᱚ᱾ ᱟᱨ ᱢᱤᱫᱴᱤᱡ ᱠᱟᱛᱷᱟ ᱱᱚᱣᱟ ᱪᱮᱱᱮᱞ ᱨᱮᱜᱮ ᱱᱟᱦᱟᱜ ᱞᱤᱧ ᱞᱟᱹᱭ ᱛᱚᱨᱟ ᱟᱯᱮ ᱠᱟᱱᱟ ᱛᱟᱵᱚ᱾ ᱛᱚ ᱵᱷᱟᱹᱞᱤᱭᱟᱹ ᱯᱟᱛᱟ ᱱᱟᱦᱟᱜ ᱡᱟᱦᱟᱸ ᱟᱵᱚ ᱟᱹᱫᱤᱢ ᱚᱣᱟᱨ ᱡᱟᱨᱯᱟ ᱚᱯᱮᱨᱟ ᱠᱮᱢᱯ ᱥᱩᱨ ᱨᱮ ᱵᱷᱟᱹᱞᱤᱭᱟᱹ ᱵᱟᱵᱟ ᱢᱚᱱᱫᱤᱨ ᱱᱟᱦᱟᱜ ᱢᱮᱱᱟᱜᱼᱟ᱾ ᱟᱹᱫᱤᱢ ᱚᱣᱟᱨ ᱡᱟᱨᱯᱟ ᱚᱯᱮᱨᱟ ᱩᱱᱤ ᱵᱟᱵᱟ ᱧᱩᱛᱩᱢ ᱛᱮᱜᱮ ᱱᱟᱦᱟᱜ ᱫᱟᱬᱟᱱ ᱠᱟᱱᱟ᱾ ᱟᱫᱚ ᱚᱸᱰᱮ ᱱᱟᱦᱟᱜ ᱛᱟᱵᱚ ᱯᱟᱛᱟ ᱢᱮᱱᱟᱜᱼᱟ, ᱥᱮᱸᱜᱮᱞ ᱞᱮᱵᱮᱫ ᱠᱚ ᱦᱩᱭᱩᱜᱼᱟ ᱟᱨ ᱥᱚᱠᱛᱚ ᱦᱚᱲ ᱠᱚ ᱡᱟᱣᱨᱟᱜᱼᱟ᱾ ᱟᱨ ᱚᱸᱰᱮ ᱱᱟᱦᱟᱜ ᱵᱟᱨ ᱱᱟᱭᱤᱴ ᱞᱮ ᱯᱨᱳᱜᱨᱟᱢᱟ ᱱᱟᱦᱟᱜ᱾ ᱟᱨ ᱤᱱᱟᱹ ᱫᱷᱟᱨᱟ ᱫᱷᱟᱨᱮ ᱠᱚᱨᱮᱱ ᱚᱠᱚᱭ ᱠᱚ ᱡᱩᱫᱤ ᱵᱟᱯᱮ ᱧᱮᱞ ᱟᱠᱟᱫ ᱱᱟᱦᱟᱜ ᱛᱟᱵᱚ, ᱤᱱᱟᱹᱠᱷᱟᱱ ᱚᱸᱰᱮ ᱦᱤᱡᱩᱜ ᱢᱟ ᱟᱨ ᱧᱮᱞ ᱤᱫᱤ ᱢᱟ ᱱᱟᱦᱟᱜ᱾ ᱚᱱᱟ ᱢᱩᱪᱟᱹᱫ ᱯᱨᱳᱜᱨᱟᱢ ᱠᱟᱱᱟ᱾ ᱟᱨ ᱵᱟᱨ ᱢᱟᱦᱟ ᱯᱮ ᱫᱮᱠᱷᱟᱣ ᱫᱚ, ᱦᱳᱭ, ᱵᱟᱨ ᱢᱟᱦᱟ ᱛᱟᱦᱮᱱᱟ ᱱᱟᱦᱟᱜ᱾ ᱛᱤᱱᱟᱹᱜ, ᱚᱠᱟ ᱚᱠᱟ ᱰᱮᱴ, ᱚᱱᱟ ᱢᱟ ᱵᱟᱢ ᱞᱟᱹᱭ ᱞᱮᱫ᱾ ᱰᱮᱴ ᱢᱟ ᱱᱟᱦᱟᱜ 4-5 ᱥᱮᱫ ᱯᱟᱲᱟᱜ ᱠᱟᱱᱟ ᱪᱮ? 4-5, ᱡᱩᱱ ᱨᱮ, ᱡᱩᱱ 4-5 ᱥᱮᱫ ᱱᱟᱦᱟᱜ ᱯᱟᱲᱟᱜ ᱠᱟᱱᱟ ᱛᱟᱵᱚ᱾ ᱦᱳᱭ, ᱦᱳᱭ᱾ ᱦᱳᱭ᱾ ᱟᱨ ᱤᱱᱟᱹ ᱱᱟᱦᱟᱜ ᱵᱟᱨᱭᱟ ᱵᱩᱦᱤ ᱜᱮ ᱱᱟᱦᱟᱜ ᱛᱟᱦᱮᱱ ᱠᱟᱱᱟ᱾ ᱟᱫᱚ ᱚᱠᱟ ᱵᱩᱦᱤ ᱱᱟᱦᱟᱜ ᱢᱟᱲᱟᱝ ᱛᱟᱭᱚᱢᱚᱜ ᱠᱟᱱᱟ, ᱵᱟᱹᱧ ᱞᱟᱹᱭ ᱜᱚᱫ ᱫᱟᱲᱮᱭᱟᱜ ᱠᱟᱱᱟ᱾ ᱛᱚ ᱫᱚᱲᱦᱟ ᱱᱟᱦᱟᱜ ᱱᱚᱣᱟ ᱪᱮᱱᱮᱞ ᱨᱮᱜᱮ ᱨᱚᱵᱤᱫᱟ ᱱᱟᱦᱟᱜ ᱤᱧ ᱵᱷᱮᱡᱟ ᱟᱭᱟ ᱚᱱᱟ ᱵᱮᱱᱚᱨ, ᱞᱟᱹᱭ ᱟᱯᱮᱭᱟ ᱱᱟᱦᱟᱜ, ᱱᱮᱣᱛᱟ ᱯᱮᱭᱟ ᱱᱟᱦᱟᱜ ᱫᱚᱲᱦᱟ ᱛᱮᱦᱚᱸ ᱱᱟᱦᱟᱜ, ᱦᱮᱸ ᱪᱮ? ᱴᱷᱤᱠ ᱜᱮᱭᱟ, ᱤᱱᱟᱹᱜ ᱫᱷᱟᱨᱟ ᱜᱮᱞᱤᱧ ᱨᱚᱲᱟ, ᱟᱹᱰᱤ ᱜᱟᱱ ᱞᱤᱧ ᱨᱚᱲ ᱠᱮᱜᱼᱟ᱾ ᱴᱷᱤᱠ ᱜᱮᱭᱟ ᱛᱟᱵᱚᱱ, ᱟᱫᱚ ᱟᱹᱰᱤ ᱡᱷᱟᱹᱞ ᱱᱟᱦᱟᱜ ᱞᱮ ᱛᱟᱲᱟᱢ ᱟᱹᱜᱩ ᱟᱠᱟᱫᱼᱟ, ᱦᱮᱸ ᱪᱮ? ᱯᱨᱳᱜᱨᱟᱢ ᱫᱚ ᱱᱟᱦᱟᱜ ᱦᱩᱭᱱᱟ ᱵᱟᱹᱦᱩ ᱠᱟᱴᱟ ᱨᱮ, ᱟᱨ ᱟᱞᱮ ᱛᱩᱯᱩᱱ ᱞᱮ ᱦᱮᱡ ᱟᱠᱟᱱᱟ ᱱᱟᱦᱟᱜ ᱯᱷᱩᱴᱤᱭᱟᱨᱤ᱾ ᱯᱷᱩᱴᱤᱭᱟᱨᱤ ᱰᱮᱢ᱾ ᱪᱮᱫ ᱰᱮᱢ? ᱯᱷᱩᱴᱤᱭᱟᱨᱤ ᱰᱮᱢ᱾ ᱵᱟᱝᱠᱷᱟᱱ ᱯᱷᱩᱴᱩᱨᱤᱭᱟ ᱰᱮᱢ ᱠᱚᱞᱮ ᱞᱟᱹᱭᱟ᱾ ᱴᱷᱤᱠ ᱜᱮᱭᱟ ᱛᱟᱵᱚᱱ, ᱟᱫᱚ ᱱᱤᱛᱚᱜ ᱫᱚᱞᱮ ᱨᱩᱣᱟᱹᱲ ᱠᱟᱱᱟ ᱱᱟᱦᱟᱜ, ᱚᱱᱟ ᱡᱟᱦᱟᱸ ᱨᱮᱱᱟᱜ ᱯᱨᱳᱜᱨᱟᱢ ᱦᱩᱭ ᱠᱟᱱᱟ᱾ ᱟᱫᱚ ᱛᱟᱵᱚᱱ ᱱᱤᱛᱚᱜ ᱫᱚ ᱱᱟᱦᱟᱜ ᱛᱩᱯᱩ ᱦᱮᱡ ᱠᱟᱛᱮ ᱱᱟᱦᱟᱜ ᱫᱟᱠᱟ ᱠᱚ ᱡᱚᱢ ᱵᱟᱲᱟ ᱠᱟᱛᱮ ᱱᱟᱦᱟᱜ ᱞᱮ ᱨᱮᱰᱤ ᱪᱟᱵᱟ ᱟᱠᱟᱱᱟ᱾ ᱟᱨ ᱱᱚᱛᱮ ᱨᱮ ᱱᱟᱦᱟᱜ ᱵᱚᱥ ᱛᱟᱵᱚᱱ ᱱᱚᱜᱼᱚᱭ ᱱᱟᱦᱟᱜ, ᱟᱨ ᱠᱚ ᱥᱴᱟᱨᱴ ᱠᱮᱜᱼᱟ ᱱᱟᱦᱟᱜ, ᱦᱟᱱᱮ ᱱᱟᱦᱟᱜ ᱫᱷᱩᱣᱟᱹ ᱩᱰᱩᱠ ᱩᱛᱟᱹᱨ ᱮᱱᱟ᱾ ᱟᱨ ᱱᱚᱛᱮ ᱨᱮ ᱛᱟᱵᱚᱱ ᱱᱟᱦᱟᱜ ᱠᱚ ᱫᱮᱡᱚᱜ ᱠᱟᱱᱟ ᱦᱟᱱᱠᱩ ᱛᱟᱵᱚᱱ᱾ ᱴᱷᱤᱠ ᱜᱮᱭᱟ ᱛᱟᱵᱚᱱ, ᱟᱨ ᱱᱚᱰᱮ ᱠᱷᱚᱱᱟᱜ ᱫᱚᱞᱮ ᱞᱟᱲᱟᱣ ᱩᱛᱟᱹᱨ ᱮᱱᱟ᱾ ᱱᱤᱛᱚᱜ ᱫᱚ ᱱᱟᱦᱟᱜ ᱜᱟᱹᱰᱤ ᱫᱷᱩᱣᱟᱹ ᱩᱰᱩᱠ ᱮᱱᱟ ᱢᱟᱱᱮ᱾ ᱛᱚ ᱛᱮᱦᱮᱧ ᱫᱚ ᱱᱟᱦᱟᱜ ᱫᱚᱥᱟᱨ ᱢᱟᱦᱟ, ᱟᱨ ᱫᱚᱥᱟᱨ ᱢᱟᱦᱟ ᱨᱮ ᱫᱚᱦᱲᱟ ᱛᱮ ᱥᱟᱱᱟᱢ ᱠᱚ ᱥᱟᱹᱜᱩᱱ ᱫᱟᱨᱟᱢ᱾ ᱛᱚ ᱛᱮᱦᱮᱧ ᱫᱚ ᱱᱟᱦᱟᱜ 19 ᱛᱟᱹᱨᱤᱠᱷ ᱠᱟᱱᱟ, ᱟᱨ ᱤᱧ ᱛᱟᱵᱚ ᱫᱚ ᱱᱟᱦᱟᱜ ᱱᱚᱣᱟ ᱚᱲᱟᱜ ᱤᱧ ᱦᱮᱡ ᱟᱠᱟᱱᱟ᱾ ᱟᱨ ᱛᱤᱞᱠᱟᱹ ᱵᱟᱵᱟ ᱨᱮᱱᱟᱜ ᱯᱨᱳᱜᱨᱟᱢ ᱫᱚ ᱱᱟᱦᱟᱜ ᱢᱮᱱᱟᱜ ᱜᱮᱭᱟ᱾ ᱛᱮᱦᱮᱧ ᱫᱚ ᱱᱟᱦᱟᱜ ᱢᱮᱱᱟᱜᱼᱟ ᱠᱟᱢᱟᱠᱠᱷᱟ ᱱᱚᱜᱚᱨ, ᱵᱟᱸᱥᱯᱟᱲ, ᱰᱷᱮᱝᱠᱟᱱᱟᱲ, ᱦᱮᱸ ᱪᱮ᱾ ᱟᱫᱚ ᱤᱧ ᱛᱟᱵᱚ ᱫᱚ ᱱᱟᱦᱟᱜ ᱚᱲᱟᱜ ᱤᱧ ᱦᱮᱡ ᱟᱠᱟᱱᱟ᱾ ᱛᱮᱦᱮᱧ ᱫᱚ ᱱᱟᱦᱟᱜ ᱯᱨᱳᱜᱨᱟᱢ ᱫᱚ ᱵᱟᱹᱧ ᱠᱚᱨᱟᱣᱮᱫ ᱛᱟᱵᱚᱣᱟ, ᱠᱟᱨᱚᱱ ᱫᱚ ᱱᱟᱦᱟᱜ ᱜᱟᱯᱟ ᱱᱟᱦᱟᱜ ᱵᱟᱹᱵᱩ ᱴᱷᱮᱱ ᱪᱟᱞᱟᱣ ᱦᱩᱭᱩᱜᱼᱟ ᱥᱮ ᱱᱟᱦᱟᱜ ᱚᱵᱷᱤᱡᱤᱛ ᱵᱮᱴᱟ ᱱᱟᱦᱟᱜ ᱟᱹᱜᱩ ᱦᱩᱭᱩᱜᱼᱟ ᱥᱠᱩᱞ ᱠᱷᱚᱱᱟᱜ᱾ ᱟᱨ ᱚᱱᱟ ᱠᱷᱟᱹᱛᱤᱨ ᱱᱟᱦᱟᱜ ᱚᱲᱟᱜ ᱤᱧ ᱦᱮᱡ ᱟᱠᱟᱱ ᱛᱟᱵᱚᱣᱟ᱾ ᱟᱨ ᱯᱩᱨᱟᱹ ᱥᱮᱛᱟᱜ ᱨᱮ, ᱯᱩᱨᱟᱹ ᱥᱮᱛᱟᱜ ᱨᱮ ᱯᱩᱨᱟᱹ ᱱᱟᱦᱟᱜ ᱤᱧ ᱫᱚ ᱱᱤᱛᱚᱜ ᱫᱚ ᱵᱟᱲᱜᱮ ᱥᱮᱱ ᱨᱮ ᱯᱩᱨᱟᱹ ᱫᱟᱜ ᱤᱧ ᱵᱟᱛᱟᱱᱮᱫ ᱛᱟᱵᱚᱱᱟ᱾ ᱟᱨ ᱱᱮᱛᱟᱨ ᱯᱟᱭᱤᱯ ᱤᱧ ᱞᱟᱜᱟᱣ ᱟᱠᱟᱫ, ᱫᱟᱜ ᱦᱚᱸᱧ ᱪᱟᱹᱞᱩ ᱟᱠᱟᱫᱼᱟ᱾ ᱚᱱᱠᱟ ᱛᱟᱵᱚᱱ, ᱚᱱᱠᱟ ᱛᱟᱵᱚᱱ ᱯᱩᱨᱟᱹ ᱫᱟᱜ ᱵᱟᱛᱟᱱ ᱦᱩᱭᱩᱜ ᱠᱟᱱᱟ ᱵᱷᱟᱹᱭ᱾ ᱯᱩᱨᱟᱹ ᱱᱚᱰᱮ ᱟᱭᱳ ᱱᱟᱦᱟᱜ ᱡᱚᱱᱰᱨᱟ ᱠᱚ ᱨᱚᱦᱚᱭ ᱟᱠᱟᱫ ᱥᱮ, ᱟᱭᱳ ᱢᱟ ᱢᱟᱢᱚ ᱚᱲᱟᱜ ᱮ ᱪᱟᱞᱟᱣ ᱟᱠᱟᱱᱟ᱾ ᱱᱚᱣᱟ ᱠᱚ ᱱᱟᱦᱟᱜ ᱡᱩᱫᱤ ᱦᱮᱡ ᱠᱟᱛᱮ ᱱᱟᱦᱟᱜ ᱮ ᱧᱮᱞᱟ ᱱᱟᱦᱟᱜ ᱜᱚᱥᱚ ᱢᱚᱥᱚ, ᱯᱷᱮᱨ ᱮᱜᱮᱨ ᱜᱚᱥᱚ ᱜᱚᱫ ᱢᱮᱭᱟᱭ᱾ ᱱᱚᱰᱮ ᱛᱟᱵᱚᱱ ᱱᱟᱦᱟᱜ ᱢᱮᱱᱟᱜᱼᱟ ᱡᱚᱱᱰᱨᱟ ᱫᱟᱨᱮ ᱠᱚ ᱱᱚᱜᱼᱚ ᱱᱚᱱᱛᱮ ᱨᱮ, ᱚᱱᱮ ᱛᱚᱨᱟᱱ᱾ ᱟᱨ ᱱᱚᱜᱼᱚ ᱱᱚᱸᱰᱮ ᱛᱟᱵᱚᱱ ᱱᱟᱦᱟᱜ ᱪᱮᱫ ᱠᱚ ᱢᱮᱛᱟᱜᱼᱟ, ᱟᱱᱟᱨᱚᱥ ᱡᱚ ᱟᱠᱟᱱ ᱛᱟᱵᱚᱱᱟ ᱚᱸᱰᱮ᱾ ᱵᱟᱦᱟ ᱫᱟᱨᱮ ᱠᱚ ᱢᱮᱱᱟᱜᱼᱟ ᱱᱚᱛᱮ ᱨᱮ᱾ ᱚᱱᱮ ᱛᱚᱨᱟᱱ ᱟᱱᱟᱨᱚᱥ ᱡᱚ ᱟᱠᱟᱱᱟ ᱚᱱᱮ ᱚᱸᱰᱮ᱾ ᱯᱩᱨᱟᱹ ᱱᱚᱝᱠᱟᱛᱮ ᱫᱟᱜ ᱮᱢᱟᱜ ᱦᱩᱭᱩᱜ ᱠᱟᱱᱟ ᱵᱷᱟᱹᱭ᱾ ᱟᱹᱰᱤ ᱵᱟᱝ ᱴᱷᱤᱠᱮ ᱥᱤᱛᱩᱝ ᱮᱜᱼᱟ ᱥᱮ, ᱵᱟᱨᱥᱤᱧ ᱢᱟᱲᱟᱝ ᱜᱤᱧ ᱵᱟᱛᱟᱱ ᱞᱮᱜᱼᱟ, ᱯᱩᱨᱟᱹ ᱨᱚᱦᱚᱲ ᱪᱟᱵᱟ ᱟᱠᱟᱱᱟ᱾ ᱱᱚᱣᱟ ᱠᱚᱨᱮ ᱟᱲᱟᱜ ᱠᱚ ᱚᱢᱚᱱᱚᱜᱼᱟ ᱟᱡ ᱛᱮᱜᱮ᱾ ᱟᱨ ᱱᱟᱦᱟᱜ ᱛᱟᱵᱚ ᱱᱚᱛᱮ ᱨᱮ ᱢᱮᱱᱟᱜᱼᱟ, ᱱᱚᱜᱼᱚᱭ ᱱᱟᱦᱟᱜ ᱯᱚᱭᱰᱚ ᱫᱟᱨᱮ, ᱰᱟᱵ ᱫᱟᱨᱮ᱾ ᱟᱨ ᱦᱟᱱᱛᱮ ᱨᱮ ᱢᱤᱫᱴᱟᱝ ᱢᱟᱨᱟᱝ ᱧᱚᱜᱟᱜ ᱦᱟᱱᱮ, ᱟᱨᱚ ᱦᱟᱱᱛᱮ ᱨᱮ ᱢᱤᱫᱴᱟᱝ ᱦᱟᱱᱮ ᱢᱟᱨᱟᱝᱟᱜ᱾ ᱱᱚᱰᱮ ᱱᱟᱦᱟᱜ ᱵᱟᱲᱜᱮ ᱨᱮ ᱯᱮᱭᱟᱧ ᱨᱚᱦᱚᱭ ᱟᱠᱟᱫ ᱛᱟᱵᱚᱣᱟ᱾ ᱟᱨ ᱦᱟᱱᱛᱮ ᱨᱮ ᱱᱟᱦᱟᱜ ᱢᱤᱫᱴᱟᱝ ᱢᱮᱱᱟᱜᱼᱟ, ᱯᱩᱱᱭᱟᱧ ᱦᱟᱛᱟᱣ ᱞᱮᱫᱼᱟ, ᱡᱷᱚᱛᱚ ᱜᱮ ᱵᱟᱧᱪᱟᱣ ᱟᱠᱟᱱᱟ᱾ ᱱᱚᱣᱟ ᱫᱚ ᱜᱚᱡ ᱜᱚᱡ ᱠᱷᱚᱱᱟᱜ ᱵᱟᱧᱪᱟᱣ ᱟᱠᱟᱱᱟ ᱵᱷᱟᱹᱭ᱾ ᱟᱨ ᱱᱚᱛᱮ ᱨᱮ ᱢᱮᱱᱟᱜ ᱛᱟᱵᱚ ᱟᱺᱠ᱾ ᱱᱚᱣᱟ ᱫᱚ ᱟᱺᱠ ᱠᱟᱱᱟ ᱱᱟᱦᱟᱜ᱾ ᱴᱷᱤᱠ ᱜᱮᱭᱟ, ᱛᱟᱵᱚᱱ ᱱᱚᱣᱟ ᱠᱚ ᱫᱟᱜ ᱤᱧ ᱵᱟᱛᱟᱱ ᱦᱩᱭᱟ ᱡᱚᱛᱚ᱾ ᱟᱫᱚ ᱛᱟᱵᱚᱱ ᱫᱟᱜ ᱫᱚ ᱱᱟᱦᱟᱜ ᱤᱧ ᱵᱟᱛᱟᱱ ᱦᱩᱭ ᱠᱮᱜᱼᱟ, ᱟᱨ ᱱᱚᱝᱠᱟ ᱱᱟᱦᱟᱜ ᱯᱟᱭᱤᱯ ᱱᱟᱦᱟᱜ ᱤᱧ ᱛᱤᱸᱡᱟᱹᱣ ᱠᱟᱜᱼᱟ᱾ ᱱᱚᱛᱮ ᱱᱟᱦᱟᱜ ᱫᱟᱜ ᱦᱟᱸᱡᱽᱨᱟᱹᱜᱼᱟ, ᱦᱮᱸ ᱥᱮ, ᱫᱟᱜ ᱡᱚᱛᱚ ᱦᱟᱱᱛᱮ ᱯᱟᱥ ᱪᱟᱵᱟᱜᱼᱟ᱾ ᱟᱫᱚ ᱱᱟᱦᱟᱜ ᱤᱧ ᱥᱟᱢᱴᱟᱣᱟ᱾ ᱟᱫᱚ ᱚᱱᱟ ᱢᱟᱲᱟᱝ ᱨᱮ ᱱᱟᱦᱟᱜ ᱛᱟᱵᱚᱱ ᱱᱚᱣᱟ ᱯᱷᱮᱱ ᱠᱟᱹᱴᱤᱡ ᱥᱟᱯᱷᱟ ᱧᱚᱜ ᱦᱩᱭᱩᱜᱼᱟ᱾ ᱡᱳᱨ ᱚᱸᱡᱽᱨᱟ ᱟᱠᱟᱱᱟ ᱵᱷᱟᱹᱭ, ᱟᱹᱰᱤ ᱡᱳᱨ ᱚᱸᱡᱽᱨᱟ ᱟᱠᱟᱱᱟ ᱵᱷᱟᱹᱭ᱾ ᱟᱨ ᱵᱟᱹᱦᱩ ᱛᱟᱵᱚ ᱫᱚ ᱱᱟᱦᱟᱜ ᱦᱟᱱᱛᱮ ᱨᱮ ᱱᱟᱦᱟᱜ ᱪᱟᱣᱞᱮ ᱟᱹᱜᱩ ᱢᱮᱜᱼᱟᱭ᱾ ᱪᱮᱫ ᱪᱟᱣᱞᱮ ᱠᱟᱱᱟ? ᱪᱮᱫ ᱪᱟᱣᱞᱮ ᱠᱟᱱᱟ? ᱪᱟᱣᱞᱮ, ᱦᱩᱲᱩ ᱪᱟᱣᱞᱮ᱾ ᱦᱩᱲᱩ ᱪᱟᱣᱞᱮ ᱵᱟ? ᱤᱧ ᱫᱚ ᱯᱟᱞᱮᱫ ᱫᱷᱤᱨᱤ ᱪᱟᱣᱞᱮ ᱯᱟᱞᱮᱫ᱾ ᱟᱫᱚ ᱛᱟᱵᱚᱱ ᱯᱩᱨᱟᱹ ᱯᱷᱮᱱ ᱠᱚ ᱥᱟᱯᱷᱟ ᱵᱟᱲᱟ ᱠᱟᱛᱮ ᱱᱟᱦᱟᱜ ᱤᱧ ᱦᱚᱸ ᱛᱟᱵᱚᱱ ᱯᱩᱨᱟᱹᱧ ᱛᱩᱯᱩ ᱯᱷᱟᱨᱪᱟᱭᱮᱱᱟ᱾ ᱱᱚᱜᱼᱚ ᱱᱚᱝᱠᱟ ᱛᱟᱵᱚᱱ ᱯᱩᱨᱟᱹ ᱯᱷᱮᱱ ᱫᱚᱧ ᱥᱟᱯᱷᱟ ᱠᱮᱜᱼᱟ, ᱯᱩᱨᱟᱹ ᱪᱚᱠᱟᱪᱚᱠ ᱱᱟᱣᱟᱱᱟᱜ ᱞᱮᱠᱟ᱾ ᱟᱨ ᱱᱤᱛᱚᱜ ᱫᱚ ᱱᱟᱦᱟᱜ ᱛᱟᱵᱚᱱᱤᱧ ᱯᱷᱤᱴᱤᱝᱟ᱾ ᱵᱟᱫ ᱵᱟᱹᱠᱤ ᱥᱟᱢᱟᱱ ᱠᱚᱫᱚ ᱱᱟᱦᱟᱜ ᱱᱚᱜᱼᱚᱭ ᱛᱟᱵᱚᱱ ᱱᱚᱣᱟ ᱠᱚ ᱥᱟᱯᱷᱟ ᱠᱟᱛᱮ ᱱᱟᱦᱟᱜ ᱨᱚᱦᱚᱲ ᱦᱩᱭ ᱠᱟᱱᱟ, ᱨᱚᱦᱚᱲᱮᱱᱟ ᱱᱤᱛᱚᱜ ᱫᱚ᱾ ᱟᱨ ᱡᱟᱦᱟᱸ ᱵᱟᱝ ᱨᱚᱦᱚᱲ ᱠᱟᱱᱟ, ᱚᱱᱟ ᱫᱚ ᱡᱚᱫ ᱦᱟᱲᱦᱮᱫ ᱠᱟᱛᱮ ᱯᱷᱤᱴᱤᱝ ᱦᱩᱭᱩᱜᱼᱟ᱾ ᱯᱩᱨᱟᱹ ᱛᱟᱵᱚᱱᱤᱧ ᱵᱮᱱᱟᱣ ᱠᱚᱢᱯᱞᱤᱴ ᱠᱮᱜᱼᱟ, ᱢᱟᱱᱮ ᱯᱷᱤᱴᱤᱝ ᱠᱚᱢᱯᱞᱤᱴ ᱠᱮᱜᱼᱟᱹᱧ᱾ ᱟᱨ ᱯᱩᱨᱟᱹ ᱛᱟᱵᱚᱱ ᱧᱮᱞ ᱯᱮ, ᱡᱟᱦᱟᱱᱟᱜ ᱞᱮᱠᱟ ᱧᱮᱞᱚᱜ ᱠᱟᱱᱟ, SEC super fan. ᱟᱨ ᱱᱤᱛᱚᱜ ᱢᱟ ᱱᱟᱦᱟᱜ ᱤᱧ ᱛᱩᱯᱩ ᱨᱮᱰᱤᱭᱮᱱ ᱛᱟᱵᱚᱣᱟ᱾ ᱟᱨ ᱵᱟᱹᱦᱩ ᱱᱚᱛᱮ ᱨᱮ ᱱᱟᱦᱟᱜ ᱫᱟᱠᱟ ᱩᱛᱩᱭ ᱛᱮᱭᱟᱨ ᱦᱩᱭ ᱠᱮᱜᱼᱟ ᱱᱟᱦᱟᱜ᱾ ᱫᱟᱠᱟ ᱫᱚ ᱱᱟᱦᱟᱜ ᱤᱥᱤᱱ ᱟᱠᱟᱜᱼᱟ, ᱟᱨ ᱩᱛᱩ ᱱᱟᱦᱟᱜ ᱢᱩᱱᱜᱟᱹ ᱟᱲᱟᱜ ᱮ ᱠᱚᱨᱟᱣᱤᱧ ᱞᱟᱹᱜᱤᱫ ᱱᱟ᱾ ᱟᱨ ᱱᱟᱥᱛᱟ ᱱᱟᱦᱟᱜ ᱪᱮᱫ ᱪᱚ ᱱᱟᱦᱟᱜ ᱵᱮᱵᱚᱥᱛᱷᱟ ᱟᱠᱟᱜᱼᱟ᱾ ᱫᱟᱠᱟ ᱢᱟᱲᱟᱝ ᱨᱮ ᱚᱱᱟ ᱱᱟᱦᱟᱜ ᱤᱧ ᱡᱚᱢ ᱧᱚᱜ ᱛᱟᱵᱚᱣᱟ᱾ ᱟᱪᱪᱷᱟ, ᱪᱮᱫ ᱮᱢ ᱞᱟᱹᱭᱮᱜᱼᱟ? ᱦᱳᱭ, ᱦᱳᱭ᱾ ᱫᱮ, ᱟᱫᱚ ᱤᱢᱟᱹᱧ ᱢᱮ᱾ ᱟᱨ ᱚᱱᱛᱮ ᱨᱮ ᱱᱟᱦᱟᱜ ᱯᱟᱭᱤᱯ ᱫᱚ ᱱᱟᱦᱟᱜ ᱤᱧ ᱥᱟᱢᱴᱟᱣ ᱟᱠᱟᱫ ᱛᱟᱵᱚᱣᱟ᱾ ᱯᱩᱨᱟᱹ ᱪᱤᱭᱟᱹᱨ ᱟᱨ ᱯᱟᱭᱤᱯ ᱨᱮᱱᱟᱜ ᱠᱟᱞᱟᱨ ᱯᱩᱨᱟᱹ ᱵᱷᱟᱹᱭ ᱢᱤᱫ ᱜᱮᱭᱟ᱾ ᱵᱟᱹᱧ ᱵᱷᱟᱹᱵᱤ ᱞᱮᱜᱼᱟ ᱱᱟᱦᱟᱜ ᱢᱤᱫ ᱠᱟᱞᱟᱨ ᱜᱮ ᱱᱟᱦᱟᱜ ᱤᱧ ᱤᱫᱤᱭᱮᱜᱼᱟ, ᱦᱮᱸ ᱪᱮ᱾ ᱛᱚ ᱴᱷᱤᱠ ᱜᱮᱭᱟ ᱛᱟᱵᱚᱱ, ᱟᱨ ᱱᱚᱛᱮ ᱨᱮ ᱱᱟᱦᱟᱜ ᱵᱟᱹᱦᱩ ᱱᱟᱦᱟᱜ ᱯᱩᱨᱟᱹ ᱱᱟᱥᱛᱟ ᱟᱹᱜᱩ ᱠᱟᱛᱮ ᱦᱮᱡ ᱮᱱᱟᱭ᱾ ᱟᱨ ᱱᱟᱥᱛᱟ ᱨᱮᱫᱚ ᱱᱟᱦᱟᱜ ᱠᱟᱱᱟ ᱛᱟᱵᱚᱱ ᱱᱚᱣᱟ ᱫᱚ, ᱞᱟᱹᱭ ᱛᱟᱵᱚᱱ ᱯᱮ ᱪᱮᱫ ᱠᱟᱱᱟ ᱱᱟᱦᱟᱜ? ᱱᱚᱣᱟ ᱫᱚ ᱥᱩᱡᱤ᱾ ᱛᱟᱵᱚᱱ ᱱᱤᱛᱚᱜ ᱫᱚ ᱥᱩᱡᱤᱧ ᱡᱚᱢᱟ᱾ ᱟᱨ ᱟᱯᱮ ᱦᱚᱸ ᱛᱟᱵᱚᱱ ᱡᱟᱦᱟᱸᱭ ᱠᱚ ᱱᱟᱦᱟᱜ ᱵᱟᱯᱮ ᱡᱚᱢ ᱟᱠᱟᱫ ᱠᱷᱟᱱ ᱫᱚ, ᱟᱯᱮ ᱦᱚᱸ ᱛᱟᱵᱚᱱ ᱡᱚᱢ ᱩᱛᱟᱹᱨ ᱯᱮ, ᱦᱮᱸ ᱪᱮ᱾ ᱟᱫᱚ ᱟᱹᱰᱤ ᱡᱳᱨ ᱞᱚᱞᱚ ᱠᱟᱱᱟ ᱵᱷᱟᱹᱭ, ᱯᱷᱮᱱ ᱠᱟᱹᱴᱤᱡ ᱱᱟᱥᱮᱱᱟᱜ ᱪᱟᱹᱞᱩ ᱧᱚᱜ ᱦᱩᱭᱩᱜᱼᱟ, ᱪᱮᱫ ᱞᱮᱠᱟ ᱟᱹᱪᱩᱨᱚᱜ ᱠᱟᱱᱟ, ᱦᱮᱸ ᱪᱮ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾